ᱛᱚ ᱮᱠᱥᱤᱰᱮᱱᱴ ᱵᱷᱤᱰᱤᱭᱳ ᱮᱛᱚᱦᱚᱵ ᱢᱟᱲᱟᱝ ᱨᱮ ᱟᱨ ᱢᱤᱫᱴᱟᱝ ᱠᱟᱛᱷᱟ ᱤᱧ ᱞᱟᱹᱞᱟᱹᱭ ᱥᱟᱱᱟᱧ ᱠᱟᱱᱟ᱾ ᱪᱮᱫᱟᱜ ᱥᱮ ᱱᱚᱣᱟ ᱮᱠᱥᱤᱰᱮᱱᱴ ᱚᱠᱛᱚ ᱤᱧ ᱫᱚ ᱱᱟᱦᱟᱜ ᱚᱱᱟ ᱜᱷᱚᱴᱚᱱᱟ ᱥᱛᱷᱚᱞ ᱨᱮ ᱚᱸᱰᱮ ᱯᱨᱮᱡᱮᱱᱴ ᱤᱧ ᱛᱟᱦᱮᱸ ᱠᱟᱱᱟ, ᱵᱚᱥ ᱵᱷᱤᱛᱤᱨ ᱨᱤᱧ ᱛᱟᱦᱮᱸ ᱠᱟᱱᱟ, ᱢᱮᱫ ᱛᱤᱧ ᱧᱮᱞ ᱟᱠᱟᱫᱼᱟ᱾ ᱚᱱᱟ ᱠᱷᱟᱹᱛᱤᱨ ᱛᱮ ᱱᱚᱣᱟ ᱠᱟᱛᱷᱟ ᱫᱚ ᱞᱟᱹᱞᱟᱹᱭ ᱥᱟᱱᱟᱧ ᱠᱟᱱᱟ᱾ ᱛᱤᱱ ᱥᱚᱢᱚᱭ ᱱᱟᱦᱟᱜ ᱮᱠᱥᱤᱰᱮᱱᱴ ᱦᱩᱭᱩᱜ ᱞᱟᱹᱜᱤᱫ ᱱᱟᱦᱟᱜ, ᱚᱱᱮ ᱩᱱ ᱥᱚᱢᱚᱭ ᱫᱚ ᱤᱧ ᱫᱚ ᱵᱚᱥ ᱨᱤᱧ ᱡᱟᱹᱯᱤᱫ ᱟᱠᱟᱫ ᱛᱟᱦᱮᱸᱫ᱾ ᱟᱫᱚ ᱵᱚᱥ ᱫᱚ ᱱᱟᱦᱟᱜ ᱮᱠᱪᱩᱭᱮᱞᱤ ᱜᱚᱲᱤᱠᱚᱸᱫᱤ ᱛᱮ ᱤᱫᱤᱭᱮᱫ ᱛᱟᱦᱮᱸᱫ ᱮ᱾ ᱢᱟᱱᱮ ᱜᱚᱲᱤᱠᱚᱸᱫᱤ ᱦᱚᱨ ᱢᱟᱢ ᱵᱟᱲᱟᱭ ᱜᱮᱭᱟ, ᱦᱩᱰᱤᱧ ᱧᱚᱜ ᱠᱩᱞᱦᱤ ᱞᱮᱠᱟᱱ ᱦᱚᱨ ᱛᱟᱦᱮᱱᱟ᱾ ᱦᱟᱹᱱᱤᱭᱟᱜ ᱥᱟᱛᱮ ᱱᱟᱹᱭᱟᱜ ᱥᱟᱛᱮ ᱢᱟᱱᱮ ᱛᱟᱹᱠᱤᱡᱚᱜ ᱠᱟᱱᱟ, ᱦᱟᱸᱰᱮ ᱱᱟᱰᱮ ᱦᱟᱸᱰᱮ ᱱᱟᱰᱮ ᱛᱟᱹᱠᱤᱡᱚᱜ ᱠᱟᱱᱟ᱾ ᱟᱫᱚ ᱚᱱᱟ ᱠᱚ ᱠᱟᱹᱴᱤᱡ ᱤᱫᱤ ᱵᱟᱲᱟ ᱛᱮᱠᱷᱟᱱ ᱜᱮ ᱰᱟᱭᱵᱚᱨ ᱫᱚ ᱱᱩᱱᱟᱹᱝ ᱦᱚᱨᱚᱵᱚᱨᱚᱭ ᱵᱩᱡᱷᱟᱹᱣ ᱪᱟᱵᱟ ᱟᱠᱟᱫᱼᱟ ᱡᱮ ᱯᱟᱨᱚᱢᱚᱜᱼᱟ ᱥᱮ ᱵᱟᱝᱟ ᱜᱟᱹᱰᱤ, ᱯᱟᱨᱚᱢᱚᱜᱼᱟ ᱥᱮ ᱜᱟᱹᱰᱤ ᱵᱟᱝᱟ᱾ ᱟᱫᱷᱟᱱ ᱦᱚᱲ ᱠᱚ ᱞᱟᱹᱭᱟ, "ᱮᱭ ᱫᱮ ᱜᱟᱹᱰᱤ ᱡᱟᱵᱮ ᱱᱟ ᱜᱳ, ᱡᱟᱵᱮ ᱱᱟ ᱜᱳ, ᱨᱟᱥᱛᱟ ᱪᱷᱳᱴᱳ ᱟᱪᱷᱮ᱾" ᱟᱫᱚ ᱤᱱᱟᱹ ᱠᱷᱟᱱ ᱢᱟᱱᱮ ᱦᱚᱨᱚᱵᱚᱨᱚ ᱪᱟᱵᱟ ᱟᱠᱟᱱᱟ ᱰᱟᱭᱵᱚᱨ᱾ ᱟᱫᱚ ᱟᱬᱜᱚᱭᱮᱱ ᱛᱮ ᱵᱚᱥ ᱰᱟᱭᱵᱚᱨ ᱫᱚ ᱢᱟᱲᱟᱝ ᱥᱮᱱ ᱧᱮᱞ ᱟᱹᱜᱩ ᱠᱮᱜᱼᱟ, ᱢᱟᱨᱟᱝ ᱢᱚᱥᱛᱚ ᱯᱩᱠᱷᱨᱤ ᱢᱮᱱᱟᱜᱼᱟ ᱱᱟᱦᱟᱜ᱾ ᱟᱫᱚ ᱯᱩᱠᱷᱨᱤ ᱧᱮᱞ ᱟᱹᱜᱩ ᱢᱟᱭ ᱧᱮᱞ ᱟᱹᱜᱩ ᱠᱮᱜᱼᱟ, ᱦᱚᱨ ᱠᱚᱢᱟ ᱧᱮᱞ ᱟᱹᱜᱩ ᱠᱮᱜᱼᱟ, ᱦᱩᱰᱤᱧ ᱧᱚᱜ ᱫᱷᱟᱨᱟ ᱜᱮᱭᱟ᱾ ᱟᱫᱚ ᱚᱸᱰᱮ ᱠᱷᱚᱱᱮ ᱨᱩᱣᱟᱹᱲ ᱦᱮᱡ ᱟᱠᱟᱱᱟ, ᱵᱟᱝ ᱫᱚ ᱴᱮᱱᱥᱚᱱ ᱟᱠᱟᱱᱟᱭ, ᱪᱤᱠᱟᱹ ᱟᱠᱟᱱᱟ᱾ ᱟᱫᱚ ᱜᱤᱭᱟᱨ ᱫᱚ ᱮᱠᱪᱩᱭᱮᱞᱤ 4 ᱱᱚᱢᱵᱚᱨ ᱨᱮ ᱛᱟᱦᱮᱸ ᱠᱟᱱ ᱛᱟᱦᱮᱸᱫ᱾ ᱟᱫᱚ ᱦᱮᱡ ᱠᱟᱛᱮ ᱜᱟᱹᱰᱤ ᱢᱟ ᱥᱴᱟᱨᱴ ᱜᱚᱫ ᱠᱟᱜ ᱱᱟ, ᱢᱟᱱᱮ ᱪᱟᱹᱵᱷᱤ ᱱᱟᱜ ᱯᱮᱴᱮᱨ ᱜᱚᱫ ᱠᱟᱜ ᱱᱟᱭ, ᱜᱟᱹᱰᱤ ᱢᱟ ᱰᱟᱭᱨᱮᱠᱴ ᱫᱟᱹᱲ ᱜᱚᱫ ᱠᱟᱜ ᱱᱟ᱾ ᱫᱟᱹᱲ ᱠᱮᱫ ᱠᱷᱟᱱᱮ ᱦᱟᱣᱟ ᱢᱟ ᱵᱟᱹᱪᱩᱜ ᱟᱹᱱᱤᱡ ᱤᱭᱟᱹ ᱨᱮᱢᱟ, ᱢᱟᱱᱮ ᱮᱭᱟᱨ ᱡᱟᱦᱟᱸ ᱛᱟᱦᱮᱱᱟ, ᱦᱟᱣᱟ ᱫᱚ ᱚᱰᱚᱠ ᱪᱟᱵᱟ ᱟᱠᱟᱱᱟ᱾ ᱟᱫᱚ ᱫᱟᱹᱲ ᱜᱚᱫ ᱠᱟᱜ ᱠᱷᱟᱱ ᱜᱮ ᱟᱫᱚ ᱵᱩᱡᱷᱟᱹᱣ, ᱫᱟᱹᱲ ᱠᱮᱫ ᱠᱷᱟᱱ ᱜᱮ ᱩᱱ ᱥᱚᱢᱚᱭ ᱫᱚ ᱵᱨᱮᱠ ᱢᱟ ᱦᱟᱣᱟ ᱵᱟᱝᱠᱷᱟᱱ ᱥᱮ ᱵᱨᱮᱠ ᱫᱚᱭ ᱥᱟᱵᱟ ᱱᱟᱜ᱾ ᱟᱫᱚ ᱫᱟᱹᱲ ᱠᱮᱜᱼᱟ, ᱫᱟᱹᱲ ᱠᱮᱫ ᱥᱚᱢᱚᱭ ᱠᱷᱟᱱ ᱟᱫᱚ ᱰᱟᱭᱵᱚᱨᱮ ᱞᱟᱹᱭᱮᱜᱼᱟᱭ, "ᱵᱨᱮᱠ ᱯᱷᱮᱞ ᱦᱚᱭᱮ ᱜᱮᱪᱷᱮ, ᱵᱨᱮᱠ ᱯᱷᱮᱞ ᱦᱚᱭᱮ ᱜᱮᱪᱷᱮ", ᱠᱷᱩᱵ ᱡᱳᱨᱮ ᱦᱩᱨᱤᱭᱮᱜᱼᱟ᱾ ᱤᱱᱟᱹ ᱯᱚᱨ ᱠᱷᱟᱱ ᱜᱮ ᱢᱟᱲᱟᱝ ᱨᱮ ᱡᱟᱦᱟᱸᱭ ᱠᱩᱲᱤ ᱜᱤᱫᱽᱨᱟᱹ ᱠᱚᱠᱚ ᱫᱩᱲᱩᱵ ᱠᱚᱫᱚ ᱩᱱᱠᱩ ᱠᱚ ᱠᱤᱠᱤᱭᱟᱹᱣ ᱠᱟᱱᱟ, ᱢᱟᱱᱮ ᱪᱮᱫᱟᱜ ᱠᱚ ᱠᱤᱠᱤᱭᱟᱹᱣ ᱮᱱᱟ? ᱟᱫᱚ ᱩᱱ ᱥᱚᱢᱚᱭ ᱵᱮᱨᱮᱫ ᱠᱟᱛᱮᱧ ᱠᱚᱭᱚᱜ ᱫᱚ ᱵᱨᱮᱠ ᱯᱷᱮᱞ ᱦᱚᱭᱮ ᱜᱮᱪᱷᱮ᱾ ᱩᱱ ᱥᱚᱢᱚᱭ ᱵᱷᱤᱛᱨᱤ ᱨᱮᱱ ᱠᱚ ᱡᱚᱛᱚ ᱠᱚ ᱢᱟᱱᱮ ᱠᱟᱹᱣᱵᱟᱹᱣ ᱪᱟᱵᱟ ᱟᱠᱟᱱᱟ᱾ ᱩᱱ ᱥᱚᱢᱚᱭ ᱵᱟᱦᱨᱮ ᱥᱮᱫ ᱤᱧ ᱠᱚᱭᱚᱜᱟ, ᱵᱚᱥ ᱫᱚ ᱜᱩᱲᱤ ᱞᱮᱠᱟᱭ ᱫᱟᱹᱲᱮᱜᱼᱟ, ᱯᱩᱨᱟᱹ ᱨᱚᱠᱮᱴ ᱞᱮᱠᱟᱭ ᱫᱟᱹᱲᱮᱜᱼᱟ᱾ ᱟᱫᱚ ᱚᱱᱮ ᱩᱱ ᱥᱚᱢᱚᱭ ᱤᱧ ᱢᱮᱱᱮᱫ, ᱦᱟᱯᱮ ᱤᱧ ᱨᱮᱦᱚᱸ ᱵᱟᱝ ᱫᱩᱧ ᱵᱟᱧᱪᱟᱣᱟ ᱥᱮᱧ ᱪᱤᱠᱟᱹᱜᱼᱟ᱾ ᱟᱫᱚ ᱩᱱ ᱥᱚᱢᱚᱭ ᱜᱮ ᱦᱟᱸᱜ ᱡᱷᱩᱨᱠᱟᱹ ᱠᱷᱚᱱ ᱫᱚ ᱤᱧ ᱫᱚ ᱫᱚᱱ ᱥᱟᱱᱟᱧ ᱠᱟᱱ ᱛᱟᱦᱮᱸᱫ᱾ ᱫᱚᱱ ᱥᱚᱢᱚᱭ ᱡᱷᱩᱨᱠᱟᱹ ᱡᱷᱤᱡ ᱠᱟᱛᱮᱧ ᱚᱰᱚᱠᱚᱜ ᱠᱟᱱ ᱛᱟᱦᱮᱸᱫ᱾ ᱡᱷᱩᱨᱠᱟᱹ ᱠᱟᱸᱪ ᱨᱮ ᱤᱧᱟᱹᱜ ᱱᱚᱜᱼᱚ ᱱᱚᱣᱟ ᱫᱟᱹᱵᱤ ᱠᱚᱫᱚ ᱵᱟᱭ ᱚᱰᱚᱠ ᱞᱮᱱᱟ, ᱛᱟᱹᱠᱤᱡ ᱫᱟᱨᱟᱢᱮᱱ ᱛᱤᱧᱟᱹ, ᱵᱟᱹᱧ ᱫᱚᱱ ᱩᱰᱩᱠ ᱫᱟᱲᱮᱭᱟᱜ ᱱᱟ᱾ ᱟᱫᱚ ᱩᱱ ᱥᱚᱢᱚᱭ ᱜᱮ ᱵᱚᱥ ᱫᱚ ᱞᱮᱸᱜᱟ ᱥᱮᱱ ᱢᱤᱫ ᱫᱷᱟᱣ, ᱡᱚᱡᱚᱢ ᱥᱮᱱ ᱠᱤᱪᱚ ᱠᱚᱪᱚ, ᱠᱤᱪᱚ ᱠᱚᱪᱚ, ᱠᱤᱪᱚ ᱠᱚᱪᱚ ᱫᱟᱹᱲ ᱠᱮᱜᱼᱟ᱾ ᱜᱟᱹᱰᱭᱟᱹ ᱛᱤᱱ ᱥᱚᱢᱚᱭ ᱥᱮᱴᱮᱨ ᱮᱱᱟ, ᱩᱱ ᱥᱚᱢᱚᱭ ᱢᱟ ᱛᱟᱹᱦᱩᱸ ᱰᱟᱭᱵᱚᱨ ᱢᱟ ᱦᱮᱱᱰᱮᱞ ᱢᱟᱭ ᱯᱮᱴᱮᱨ ᱠᱮᱜᱼᱟ, ᱛᱚ ᱟᱲᱮ ᱟᱲᱮ ᱧᱚᱜ ᱛᱮᱜᱮ ᱚᱱᱟ ᱦᱚᱨ ᱫᱚ ᱢᱮᱱᱟᱜᱼᱟ ᱱᱟᱦᱟᱜ᱾ ᱟᱫᱚ ᱩᱱ ᱥᱚᱢᱚᱭ ᱚᱱᱠᱟ ᱛᱮᱜᱮ ᱯᱮᱴᱮᱨ ᱤᱫᱤ ᱠᱮᱫ ᱠᱷᱟᱱ ᱥᱚᱢᱚᱭ ᱛᱟᱹᱦᱩ ᱢᱟᱭ ᱠᱚᱪᱮ ᱤᱫᱤ ᱠᱮᱜᱼᱟ ᱜᱟᱹᱰᱤ ᱢᱟ, ᱢᱟᱱᱮ ᱯᱮᱴᱮᱨ ᱤᱫᱤ ᱠᱮᱜᱼᱟ᱾ ᱯᱮᱴᱮᱨ ᱤᱫᱤ ᱠᱮᱫ ᱠᱷᱟᱱ ᱩᱱ ᱥᱚᱢᱚᱭ ᱫᱚ ᱵᱚᱥ ᱫᱚ ᱯᱩᱨᱟᱹ ᱦᱩᱨᱞᱟᱹᱭᱮᱱᱟ᱾ ᱦᱩᱨᱞᱟᱹᱭᱮᱱ ᱠᱷᱟᱱ ᱜᱮ ᱵᱚᱥ ᱫᱚ ᱚᱱᱟ ᱥᱚᱲᱚᱠ ᱠᱷᱚᱱ ᱫᱚ ᱯᱩᱨᱟᱹᱭ ᱜᱚᱦᱚᱲ ᱧᱩᱨ ᱩᱛᱟᱹᱨ ᱠᱮᱜᱼᱟ, ᱱᱚᱝᱠᱟ ᱜᱷᱚᱞᱴᱟ ᱜᱷᱚᱞᱴᱤ ᱵᱷᱤᱸᱫᱟᱹᱲ ᱩᱛᱟᱹᱨᱮᱱᱟ᱾ ᱵᱷᱤᱸᱫᱟᱹᱲ ᱩᱛᱟᱹᱨᱮᱱ ᱠᱷᱟᱱ ᱟᱫᱚ ᱟᱞᱮ ᱫᱚ ᱦᱟᱸᱜ ᱞᱮ, ᱤᱧ ᱥᱩᱨ ᱨᱮ ᱡᱟᱦᱟᱸ ᱠᱟᱸᱪ ᱠᱚ ᱛᱟᱦᱮᱸ ᱠᱟᱱᱟ, ᱤᱧ ᱫᱷᱟᱨᱮ ᱜᱮ ᱨᱟᱹᱯᱩᱫ ᱮᱱᱟ᱾ ᱠᱟᱸᱪ ᱫᱚ ᱚᱱᱟ ᱫᱷᱟᱨᱮ ᱜᱮ ᱜᱩᱲᱫᱟᱹᱣ ᱮᱱᱟ᱾ ᱟᱫᱚ ᱢᱳᱵᱟᱭᱤᱞ ᱠᱚᱧ ᱥᱟᱵ ᱠᱮᱫ ᱛᱮ ᱟᱫᱚ ᱦᱟᱸᱜ ᱤᱧ ᱚᱰᱚᱠᱚᱜ ᱞᱟᱹᱜᱤᱫ᱾ ᱤᱱᱟᱹ ᱛᱮᱠᱷᱟᱱ ᱜᱮ ᱵᱷᱤᱛᱤᱨ ᱠᱚᱨᱮ ᱫᱚ ᱱᱩᱱ ᱡᱳᱨ ᱞᱮ ᱛᱷᱟᱯᱟ ᱟᱠᱟᱱᱟ, ᱱᱩᱱ ᱡᱳᱨ ᱞᱮ ᱥᱚᱠᱚᱡ ᱟᱠᱟᱱᱟ, ᱱᱩᱱ ᱡᱳᱨ ᱞᱮ ᱢᱟᱱᱮ ᱵᱟᱡᱟᱣ ᱟᱠᱟᱱᱟ ᱪᱤᱱᱛᱟᱹ ᱵᱟᱦᱨᱮ᱾ ᱟᱫᱚ ᱯᱟᱹᱪᱷᱞᱟᱹ ᱥᱮᱱ ᱟᱫᱷᱟᱱ ᱫᱚ ᱦᱟᱸᱜ ᱠᱚ, ᱚᱱᱟ ᱠᱟᱸᱪ ᱡᱮ ᱨᱟᱹᱯᱩᱫ ᱟᱠᱟᱱᱟ, ᱚᱱᱛᱮ ᱠᱚ ᱟᱫᱷᱟ ᱠᱚ ᱥᱚᱦᱚᱨ ᱵᱟᱲᱟ ᱟᱠᱟᱱᱟ ᱠᱚ, ᱩᱱᱠᱩ ᱫᱚ ᱚᱱᱠᱟᱛᱮ ᱵᱟᱹᱭ ᱵᱟᱹᱭ ᱛᱮᱠᱚ ᱠᱟᱰᱟ ᱛᱩᱫ ᱟᱠᱟᱱᱟ᱾ ᱟᱫᱚ ᱤᱧ ᱦᱚᱸ ᱡᱮᱛᱮ ᱢᱳᱵᱟᱭᱤᱞ ᱥᱟᱵ ᱠᱟᱛᱮᱧ ᱚᱰᱚᱠᱮᱱᱟ, ᱚᱱᱮ ᱩᱱ ᱥᱚᱢᱚᱭ ᱫᱚ ᱟᱫᱚ ᱤᱧ ᱦᱚᱸᱧ ᱧᱮᱞᱟ ᱱᱚᱜᱼᱚ ᱱᱚᱝᱠᱟᱛᱮ ᱠᱟᱸᱪ ᱨᱟᱹᱯᱩᱫ ᱟᱠᱟᱱᱟ, ᱟᱫᱚ ᱚᱱᱠᱟ ᱛᱮᱜᱮ ᱤᱧ ᱦᱚᱸᱧ ᱠᱟᱰᱟ ᱛᱩᱫ ᱮᱱᱟ᱾ ᱟᱫᱚ ᱚᱱᱮ ᱡᱮ ᱦᱟᱸᱜ ᱤᱧ ᱠᱟᱰᱟ ᱛᱩᱫ ᱮᱱᱟ, ᱟᱹᱰᱤ ᱡᱳᱨᱤᱧ ᱵᱚᱛᱚᱨᱚᱜ ᱠᱟᱱ ᱛᱟᱦᱮᱸᱫ, ᱛᱷᱟᱨ ᱛᱷᱟᱨᱟᱜ ᱠᱟᱱ ᱛᱟᱦᱮᱸᱫ᱾ ᱟᱫᱚ ᱢᱳᱵᱟᱭᱤᱞ ᱛᱟᱦᱮᱸ ᱠᱟᱱᱟ, ᱚᱱᱮ ᱩᱱ ᱥᱚᱢᱚᱭ ᱜᱮ ᱟᱫᱚ ᱤᱧᱟᱹᱜ ᱩᱭᱦᱟᱹᱨ ᱦᱮᱡ ᱮᱱᱟ, ᱦᱟᱯᱮ ᱱᱚᱣᱟ ᱵᱷᱤᱰᱤᱭᱳ ᱫᱚ ᱠᱟᱹᱡ ᱤᱧ ᱥᱩᱴᱤᱝ ᱛᱟᱨᱟ ᱧᱚᱜ ᱠᱟᱜᱼᱟ᱾ ᱟᱫᱚ ᱡᱮ ᱟᱹᱰᱤᱜᱟᱱ ᱜᱷᱚᱴᱚᱱᱟ ᱜᱮ ᱤᱧ ᱥᱩᱴᱤᱝ ᱠᱮᱫ ᱜᱮᱭᱟ, ᱱᱚᱝᱠᱟ ᱫᱚ ᱯᱩᱨᱟᱹ ᱯᱟᱨᱯᱷᱮᱠᱴ ᱫᱚ ᱵᱟᱝᱟ, ᱚᱠᱟ ᱥᱮᱱ ᱜᱮ ᱦᱟᱸᱜ ᱤᱧ ᱥᱟᱢᱟᱝ ᱠᱟᱜᱼᱟ ᱚᱱᱛᱮ ᱜᱤᱧ ᱥᱩᱴᱤᱝ ᱠᱟᱜᱼᱟ, ᱚᱠᱚᱭ ᱚᱠᱟ ᱥᱮᱱ ᱮ ᱦᱩᱨᱤᱭᱮᱜᱼᱟ ᱚᱱᱛᱮ ᱜᱮ᱾ ᱛᱚ ᱤᱱᱟᱹ ᱚᱠᱛᱚ ᱥᱩᱴᱤᱝ ᱢᱟᱧ ᱪᱟᱵᱟ ᱠᱮᱫ, ᱤᱱᱟᱹ ᱚᱠᱛᱚ ᱨᱮᱠᱚ ᱞᱟᱹᱭᱮᱜᱼᱟ ᱡᱮ ᱟᱯᱮ ᱞᱮᱸᱜᱟ ᱫᱷᱟᱨᱮ ᱯᱮ ᱜᱩᱲᱫᱟᱹᱣ ᱮᱱᱟ ᱢᱮᱱᱛᱮ ᱯᱮ ᱵᱟᱧᱪᱟᱣ ᱮᱱᱟ, ᱡᱚᱡᱚᱢ ᱫᱷᱟᱨᱮ ᱯᱮ ᱜᱩᱲᱫᱟᱹᱣ ᱞᱮᱱᱠᱷᱟᱱ ᱵᱟᱯᱮ ᱵᱟᱧᱪᱟᱣ ᱠᱚᱜᱼᱟ᱾ ᱤᱱᱟᱹᱜᱮ ᱵᱟᱨᱚᱢᱵᱟᱨ ᱠᱚ ᱛᱤᱱ ᱥᱟᱨᱟ ᱠᱚ ᱞᱟᱹᱭᱟ᱾ ᱟᱫᱚᱧ ᱢᱮᱱᱮᱫᱼᱟ, ᱪᱮᱫ ᱡᱮ ᱱᱚᱝᱠᱟ ᱟᱠᱟᱱ ᱠᱟᱛᱷᱟ ᱡᱮ ᱡᱚᱡᱚᱢ ᱫᱷᱟᱨᱮ ᱠᱷᱟᱱ ᱫᱚ ᱵᱟᱞᱮ ᱵᱟᱧᱪᱟᱣ ᱠᱚᱜᱼᱟ᱾ ᱟᱫᱚ ᱩᱱ ᱥᱚᱢᱚᱭ ᱫᱚ ᱱᱟᱦᱟᱜ ᱤᱧ ᱫᱚ ᱡᱚᱡᱚᱢ ᱦᱟᱱᱟ ᱥᱚᱲᱚᱠ ᱪᱮᱛᱟᱱᱤᱧ ᱨᱟᱠᱟᱵ ᱮᱱᱟ᱾ ᱨᱟᱠᱟᱵ ᱮᱱ ᱯᱚᱨᱮ ᱦᱟᱱᱛᱮᱧ ᱠᱚᱭᱚᱜ ᱫᱚ ᱠᱷᱩᱵ ᱢᱟᱨᱟᱝ ᱜᱟᱹᱰᱭᱟᱹ ᱢᱮᱱᱟᱜᱼᱟ᱾ ᱛᱚ ᱠᱷᱩᱵ ᱢᱟᱨᱟᱝ ᱜᱟᱹᱰᱭᱟᱹ ᱢᱟᱧ ᱧᱮᱞ ᱠᱮᱜᱼᱟ᱾ ᱛᱟᱨᱯᱚᱨᱮ ᱠᱚ ᱞᱟᱹᱭᱮᱜᱼᱟ ᱚᱱᱟ ᱠᱚᱨᱮᱱ ᱦᱚᱲ ᱠᱚ, "এখানে 70 ফুট জল আছে গো, 70 ফুট জল আছে।" ᱟᱫᱚᱧ ᱢᱮᱱᱮᱫᱼᱟ, "70 ᱯᱷᱩᱴ?" ᱟᱫᱚᱧ ᱢᱮᱱᱮᱫᱼᱟ, ᱛᱟᱦᱚᱞᱮ ᱠᱷᱟᱱ ᱢᱟ ᱟᱹᱰᱤ ᱵᱤᱯᱚᱫ ᱞᱮᱠᱟᱱ ᱡᱟᱭᱜᱟ ᱠᱟᱱᱟ᱾ ᱩᱱ ᱥᱚᱢᱚᱭ ᱜᱮ ᱛᱟᱹᱦᱩ ᱵᱚᱛᱚᱨ ᱫᱩᱧ ᱵᱩᱡᱷᱟᱹᱣ ᱠᱮᱜᱼᱟ ᱡᱮ ᱵᱚᱥ ᱰᱨᱟᱭᱵᱷᱟᱨ ᱞᱮᱸᱜᱟ ᱥᱮᱱᱮ ᱯᱮᱴᱮᱨ ᱟᱹᱪᱩᱨ ᱠᱮᱜᱼᱟ ᱢᱮᱱᱛᱮ ᱱᱟᱛᱮ ᱜᱩᱲᱫᱟᱹᱣ ᱮᱱᱟ᱾ ᱡᱩᱫᱤ ᱵᱟᱭ ᱯᱮᱴᱮᱨ ᱟᱹᱪᱩᱨ ᱠᱮᱭᱟ, ᱵᱚᱥ ᱫᱚ ᱮᱠᱪᱩᱭᱮᱞᱤ ᱯᱩᱨᱟᱹ ᱜᱟᱹᱰᱭᱟᱹ ᱵᱷᱤᱛᱤᱨ ᱵᱚᱞᱚ ᱩᱛᱟᱹᱨ ᱠᱚᱜᱼᱟ᱾ ᱡᱮ ᱜᱟᱹᱰᱭᱟᱹ ᱵᱷᱤᱛᱤᱨ ᱵᱚᱞᱚ ᱩᱛᱟᱹᱨ ᱠᱚᱜᱼᱟ, ᱛᱟᱦᱚᱞᱮ ᱡᱮ ᱚᱱᱟ ᱠᱚᱨᱮ ᱞᱮ ᱥᱚᱠᱚᱡ ᱠᱚᱜᱼᱟ, ᱵᱟᱠᱷᱟᱱ ᱞᱮ ᱦᱚᱲᱢᱚ ᱨᱮ ᱟᱸᱪ ᱢᱟᱱᱮ ᱵᱟᱡᱟᱣ ᱞᱮᱱᱠᱷᱟᱱ ᱱᱤᱦᱟᱹᱛᱮᱢ ᱵᱮᱦᱩᱥᱚᱜ ᱜᱮᱭᱟ᱾ ᱛᱚ ᱵᱚᱥ ᱫᱟᱜ ᱵᱷᱤᱛᱤᱨ ᱵᱚᱞᱚ ᱞᱮᱱᱠᱷᱟᱱ ᱛᱚ ᱯᱟᱭᱨᱟ ᱫᱚ ᱦᱟᱸᱜ ᱵᱟᱞᱮ ᱯᱟᱭᱨᱟ ᱧᱟᱢ ᱠᱚᱜᱼᱟ ᱥᱮ ᱚᱠᱟ ᱞᱮᱠᱟ, ᱛᱚ ᱡᱷᱩᱨᱠᱟᱹ ᱠᱚᱞᱮ ᱧᱟᱢ ᱠᱮᱭᱟ ᱥᱮ ᱵᱟᱝᱟ, ᱫᱩᱣᱟᱹᱨ ᱠᱚᱞᱮ ᱧᱟᱢ ᱠᱮᱭᱟ ᱥᱮ ᱵᱟᱝᱟ, ᱛᱚ ᱪᱮᱫ ᱞᱮ ᱪᱤᱠᱟᱹ ᱠᱚᱜᱼᱟ ᱚᱱᱟ ᱫᱚ ᱵᱟᱹᱧ ᱵᱟᱲᱟᱭᱟ᱾ ᱛᱚ ᱱᱤᱱᱟᱹᱝ ᱠᱟᱛᱷᱟ ᱪᱟᱸᱫᱚ ᱵᱚᱸᱜᱟ ᱴᱷᱮᱱ ᱱᱮᱦᱚᱨᱟ, ᱡᱟᱦᱟᱸ ᱵᱟᱧᱪᱟᱣ ᱠᱟᱛᱮ ᱞᱮ ᱦᱮᱡ ᱟᱠᱟᱱᱟ, ᱤᱱᱟᱹᱜᱮ ᱢᱟᱨᱟᱝ ᱠᱟᱛᱷᱟ᱾ ᱛᱚ ᱟᱹᱰᱤ ᱜᱟᱱᱤᱧ ᱵᱷᱟᱥᱚᱬ ᱠᱮᱜᱼᱟ, ᱩᱱᱟᱹᱝ ᱫᱚ ᱵᱟᱝ ᱟᱸᱡᱚᱢ ᱥᱟᱱᱟᱭᱮᱫ ᱯᱮᱭᱟ, ᱛᱚᱵᱮ ᱴᱷᱤᱠ ᱜᱮᱭᱟ, ᱚᱱᱟ ᱮᱠᱥᱤᱰᱮᱱᱴ ᱵᱷᱤᱰᱤᱭᱳ ᱜᱮᱵᱚᱱ ᱥᱴᱟᱨᱴ ᱧᱚᱜ ᱠᱟᱜ ᱞᱮᱜᱮ᱾ ᱢᱟᱭᱟᱢ ᱩᱰᱩᱠᱚᱜ ᱠᱟᱱ ᱛᱟᱭᱟ ᱫᱤᱫᱤᱭᱟᱜ᱾ ᱟᱨᱮ, ᱫᱷᱤᱨᱤᱧ ᱞᱟᱜᱟᱣᱮᱫ ᱛᱟᱦᱮᱸᱫ, ᱵᱟᱝ, ᱵᱟᱹᱧ ᱞᱟᱜᱟᱣ ᱧᱟᱢ ᱫᱟᱲᱮᱭᱟᱫᱟ᱾ ᱟᱴᱠᱟᱣ ᱦᱚᱸ ᱵᱟᱝ ᱟᱴᱠᱟᱣ ᱠᱚᱜᱼᱟ᱾ ᱤᱧᱤᱧ ᱥᱞᱤᱯ ᱮᱱᱟ᱾ ᱟᱞᱚ ᱵᱤᱱ ᱵᱚᱞᱚᱜᱼᱟ, ᱟᱞᱚ ᱵᱤᱱ ᱵᱚᱞᱚᱜᱼᱟ᱾ ᱟᱞᱚ ᱵᱤᱱ ᱟᱵᱚ ᱢᱟᱧ ᱞᱟᱹᱭ ᱠᱟᱱᱟ, ᱵᱟᱨ ᱵᱟᱭ ᱵᱟᱭ ᱥᱟᱵᱚᱜ ᱠᱟᱱᱟ᱾ ᱡᱮ ᱯᱷᱤᱨ ᱟᱠᱟ᱾ ᱥᱟᱵᱚ ᱢᱮ ᱡᱳᱨ᱾ ᱟᱯᱮ ᱡᱟᱦᱟᱸ ᱯᱮ ᱛᱟᱦᱮᱸ ᱠᱟᱱᱟ, ᱯᱮ ᱥᱤᱞᱤᱯ ᱵᱷᱤᱛᱨᱤ ᱨᱮ ᱩᱰᱩᱠᱚᱜ ᱢᱮ᱾ ᱚᱠᱚᱭ ᱰᱨᱟᱭᱵᱷᱟᱨ ᱪᱟᱹᱞᱩ ᱟᱠᱟᱫ? एयरटेल ले लो नहीं, एयरटेल ले लो नहीं ওখানে। এক নম্বর লাগাতে হলে স্লো হতো গাড়িটা। স্পিড গাড়ি ছিল। ᱡᱟᱦᱳ ᱵᱷᱚᱜᱚᱵᱟᱱ ᱯᱨᱟᱨᱛᱷᱚᱱᱟ ᱮᱢᱟ, ᱟᱹᱰᱤ ᱡᱟᱦᱳ ᱵᱚ ᱤᱭᱟᱹ ᱠᱟᱱᱟ᱾ ᱵᱟᱭ ᱵᱟᱡᱟᱣ ᱞᱮᱫᱟ, ᱵᱟᱡᱟᱣ ᱫᱚ᱾ ᱱᱚᱵᱤᱱ ᱥᱟᱨ ᱚᱠᱟᱭ? ᱠᱚᱢᱮᱱᱴ ᱠᱟᱛᱮ ᱰᱤᱴᱮᱞᱥ ᱞᱟᱹᱭ ᱛᱟᱵᱚᱱ ᱯᱮ᱾ ᱛᱚ ᱱᱚᱣᱟ ᱨᱮ ᱠᱷᱟᱱ ᱟᱞᱮ ᱢᱟ ᱡᱟᱦᱟᱸ ᱞᱮ ᱡᱟᱦᱟᱸ ᱪᱤᱠᱟᱹᱭᱮᱱᱟ, ᱛᱚ ᱟᱯᱮ ᱠᱷᱟᱱ ᱪᱮᱫ ᱯᱮ ᱪᱤᱠᱟᱹ ᱠᱮᱭᱟ? ᱪᱮᱫ ᱯᱮ ᱪᱤᱠᱟᱹ ᱫᱟᱲᱮᱭᱟᱜ ᱠᱚᱣᱟ ᱚᱱᱟ ᱮᱠᱥᱤᱰᱮᱱᱴ ᱴᱟᱭᱤᱢ ᱨᱮ? ᱪᱮᱫ ᱞᱮᱠᱟᱱ ᱵᱩᱫᱷᱤ ᱠᱚ ᱚᱰᱚᱠ ᱠᱚᱜ ᱛᱟᱯᱮᱭᱟ? ᱚᱱᱟ ᱠᱚ ᱰᱤᱴᱮᱞᱥ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱡᱩᱫᱤ ᱡᱟᱦᱟᱸᱭ ᱠᱚᱯᱮ ᱧᱮᱞᱮᱫ ᱛᱟᱵᱚᱱᱟ, ᱰᱷᱮᱨ ᱰᱷᱮᱨ ᱛᱮ ᱰᱷᱮᱨ ᱧᱚᱜ ᱦᱚᱲ ᱴᱷᱮᱱ ᱥᱮᱭᱟᱨ ᱛᱟᱵᱚᱱ ᱯᱮ, ᱪᱮᱫᱟᱜ ᱥᱮ ᱱᱚᱣᱟ ᱫᱚ ᱜᱩᱡᱩᱜ ᱵᱟᱧᱪᱟᱣ ᱨᱮᱱᱟᱜ ᱠᱟᱛᱷᱟ ᱠᱟᱱᱟ᱾ ᱥᱮᱭᱟᱨ ᱛᱟᱯᱮ ᱟᱨ ᱟᱹᱰᱤᱜᱟᱱ ᱦᱚᱲ ᱚᱠᱚᱭ ᱠᱚ ᱵᱟᱠᱚ ᱧᱮᱞ ᱟᱠᱟᱫ ᱩᱱᱠᱩ ᱠᱚ ᱞᱟᱹᱭ ᱟᱠᱚ ᱯᱮ, ᱵᱟᱠᱷᱟᱱ ᱱᱚᱝᱠᱟ ᱵᱷᱤᱰᱤᱭᱳ ᱜᱮ ᱥᱮᱭᱟᱨ ᱠᱟᱛᱮ ᱵᱟᱲᱟᱭ ᱦᱚᱪᱚ ᱠᱚᱯᱮ ᱡᱮ ᱱᱚᱜᱼᱚ ᱱᱚᱝᱠᱟ ᱢᱤᱫᱴᱟᱝ ᱜᱷᱚᱴᱚᱱᱟ ᱦᱩᱭ ᱠᱟᱱᱟ ᱢᱮᱱᱛᱮ᱾ ᱛᱚᱵᱮ ᱴᱷᱤᱠ ᱜᱮᱭᱟ, ᱛᱮᱦᱮᱧᱟᱜ ᱱᱚᱣᱟ ᱵᱷᱤᱰᱤᱭᱳ ᱫᱚ ᱡᱟᱦᱟᱸ ᱢᱟᱧ ᱢᱟᱨᱟᱝ ᱫᱷᱟᱨᱟ ᱠᱮᱫ ᱜᱮᱭᱟ, ᱟᱫᱚ ᱡᱟᱹᱥᱛᱤ ᱫᱚ ᱟᱫᱚ ᱱᱚᱰᱮ ᱠᱷᱚᱱ ᱫᱚ ᱵᱟᱹᱧ ᱢᱟᱨᱟᱝ ᱮᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾